ᱡᱚᱛᱚ ᱠᱚ ᱢᱟᱹᱡᱷᱤ ᱡᱟᱛᱱᱟ ᱯᱚᱨᱜᱷᱟᱴ ᱨᱮᱱ ᱛᱮᱦᱮᱧᱟᱜ ᱫᱩᱲᱩᱵ ᱨᱮᱵᱚᱱ ᱥᱮᱴᱮᱨ ᱟᱠᱟᱱ ᱡᱚᱛᱚ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱟᱨ ᱦᱤᱡᱩᱜ ᱠᱟᱱ 8 ᱛᱟᱹᱨᱤᱠᱷ ᱨᱮ ᱞᱟᱹᱜᱤᱫ ᱡᱟᱦᱟᱸ ᱛᱮᱦᱮᱧᱟᱜ ᱫᱩᱲᱩᱵ ᱨᱮ ᱥᱟᱯᱟᱛ ᱵᱚᱱ ᱦᱟᱛᱟᱣ, ᱚᱱᱟ ᱵᱚᱱ ᱯᱩᱨᱟᱹᱣ ᱢᱟ᱾ ᱟᱨ ᱯᱩᱨᱟᱹᱣ ᱠᱟᱛᱮ ᱜᱮᱵᱚᱱ ᱛᱟᱦᱮᱱᱟ᱾ ᱟᱹᱫᱤᱵᱟᱹᱥᱤ ᱨᱮᱭᱟᱜ ᱚᱫᱷᱤᱠᱟᱨ ᱠᱩᱬᱵᱤ ᱥᱚᱢᱟᱡᱽ ᱨᱮᱱ ᱦᱚᱲ ᱵᱟᱠᱚ ᱦᱟᱛᱟᱣ ᱫᱟᱲᱮᱭᱟᱜ ᱛᱟᱵᱚᱱ᱾ ᱟᱫᱚ ᱛᱮᱦᱮᱧ ᱟᱯᱮ ᱱᱚᱣᱟ ᱥᱤᱥᱩᱣᱟᱹ ᱨᱮᱱᱟᱜ ᱥᱟᱢᱩᱫᱟᱭᱤᱠ ᱵᱷᱟᱣᱟᱱ ᱨᱮ ᱪᱮᱫ, ᱢᱟᱹᱡᱷᱤ ᱦᱟᱣᱩᱥ ᱨᱮ ᱪᱮᱫ ᱠᱷᱟᱹᱛᱤᱨ ᱯᱮ ᱫᱩᱲᱩᱵ ᱮᱱ ᱛᱟᱵᱚᱱᱟ? ᱱᱚᱣᱟ ᱠᱷᱟᱴᱚ ᱢᱟᱪᱷᱟᱛᱮ ᱟᱵᱚᱨᱮᱱ ᱥᱟᱱᱛᱟᱲ ᱠᱚ ᱞᱟᱹᱭ ᱥᱚᱫᱚᱨ ᱠᱚᱣᱟ ᱯᱮ᱾ ᱥᱟᱱᱟᱢ ᱠᱷᱚᱡ ᱜᱩᱱᱢᱟᱱ ᱡᱚᱦᱟᱨ᱾ ᱟᱨ ᱛᱤᱦᱤᱧ ᱟᱞᱮ ᱩᱯᱟᱨᱜᱷᱟᱴ ᱟᱴ ᱯᱚᱧᱪᱟᱭᱮᱛ ᱨᱮᱱ ᱢᱟᱹᱡᱷᱤ ᱵᱟᱵᱟ ᱠᱚ ᱟᱜᱟᱢᱤᱱ 8 ᱚᱠᱴᱳᱵᱚᱨ ᱦᱤᱞᱳᱜ ᱵᱳᱠᱟᱨᱳ DC office ᱨᱮ ᱜᱮᱭᱟᱯᱚᱱ ᱥᱟᱱᱛᱟᱲ ᱡᱩᱢᱤᱫ ᱵᱟᱠᱷᱨᱟ ᱛᱮ ᱡᱟᱦᱟᱸ ᱠᱩᱬᱵᱤ ᱟᱹᱫᱤᱵᱟᱹᱥᱤ ᱨᱮᱠᱚ ᱥᱮᱞᱮᱫᱚᱜ ᱨᱮᱭᱟᱜ ᱠᱚ ᱪᱮᱥᱴᱟ ᱟᱠᱟᱫᱟ, ᱟᱨ ᱚᱱᱟ ᱵᱤᱨᱳᱫᱷ ᱨᱮᱭᱟᱜ ᱱᱚᱛᱮ ᱜᱟᱫᱮᱞ ᱜᱟᱫᱮᱞ ᱩᱯᱟᱨᱜᱷᱟᱴ ᱠᱷᱚᱡ ᱢᱟᱹᱡᱷᱤ ᱠᱚᱴᱷᱮᱱ ᱞᱮ ᱱᱚᱜᱼᱚᱭ ᱛᱤᱦᱤᱧ ᱫᱩᱲᱩᱵ ᱨᱮ ᱟᱦᱣᱟᱱ ᱦᱩᱭᱮᱱᱟ᱾ ᱟᱨ ᱛᱤᱦᱤᱧ ᱱᱚᱣᱟ ᱫᱩᱲᱩᱵ ᱨᱮ ᱱᱚᱜᱼᱚᱭ ᱥᱟᱯᱟᱛ ᱦᱟᱛᱟᱣ ᱠᱮᱫᱟ ᱟᱨ ᱢᱟᱹᱡᱷᱤ ᱛᱟᱞᱟ ᱨᱮ ᱦᱟᱸᱜ ᱱᱚᱣᱟ ᱠᱟᱛᱷᱟ ᱪᱟᱞ ᱞᱟᱹᱜᱤᱫ ᱛᱮ ᱟᱨ ᱡᱩᱢᱤᱫ ᱠᱚ ᱨᱮᱭᱟᱜ 8 ᱚᱠᱴᱳᱵᱚᱨ ᱨᱮ ᱪᱟᱞᱟᱜ ᱨᱮᱭᱟᱜ ᱜᱚᱴᱟ ᱠᱟᱛᱷᱟ ᱜᱮᱞᱮ ᱴᱷᱟᱹᱣᱠᱟᱹ ᱠᱮᱫᱟ᱾ ᱟᱫᱚ ᱪᱮᱫᱟᱜ ᱯᱮ ᱵᱤᱨᱳᱫᱷ ᱠᱚᱣᱟ? ᱛᱮᱦᱮᱧ ᱩᱱᱠᱩ ᱵᱤᱱᱟ ᱠᱟᱹᱦᱤ ᱠᱚᱭ ᱯᱩᱨᱩᱠᱷ ᱵᱟᱹᱱᱩᱜ ᱛᱟᱠᱚᱣᱟ ᱟᱨ ᱟᱹᱫᱤᱵᱟᱹᱥᱤ ᱨᱮ ᱛᱮᱦᱮᱧ ᱥᱟᱢᱤᱞᱚᱜ ᱨᱮᱭᱟᱜ ᱠᱚ ᱵᱮᱵᱩᱱᱤᱭᱟᱫ ᱠᱳᱭ ᱩᱱᱠᱩᱣᱟᱜ ᱞᱮᱠᱷᱟ ᱡᱚᱠᱷᱟ ᱵᱟᱹᱱᱩᱜ ᱛᱟᱠᱚᱣᱟ᱾ ᱟᱨ ᱟᱵᱚᱣᱟᱜ ᱠᱟᱞᱪᱟᱨ ᱠᱷᱚᱱ ᱠᱚ ᱵᱷᱤᱱ ᱜᱮᱛᱟ ᱵᱚᱱᱟ᱾ ᱡᱟᱦᱟᱸ ᱩᱱᱠᱩᱣᱟᱜ ᱵᱚᱸᱜᱟ ᱵᱩᱨᱩ, ᱟᱹᱨᱤᱪᱟᱹᱞᱤ, ᱡᱟᱦᱟᱸ ᱩᱱᱠᱩ ᱵᱟᱯᱞᱟ ᱵᱤᱦᱟ, ᱦᱟᱨ ᱠᱟᱹᱢᱤ ᱦᱚᱨᱟ ᱨᱮ ᱩᱱᱠᱩᱣᱟᱜ ᱵᱨᱟᱦᱢᱟᱱ ᱦᱤᱱᱫᱩ ᱫᱷᱚᱨᱚᱢᱟᱜ ᱟᱹᱨᱤᱪᱟᱹᱞᱤ ᱛᱮᱠᱚ ᱠᱟᱹᱢᱤᱭᱮᱫᱟ᱾ ᱟᱨ ᱵᱟᱞᱡᱩᱵᱽᱨᱤ ᱡᱮᱥᱮ ᱟᱵᱚ ᱥᱟᱱᱛᱟᱲ ᱟᱹᱫᱤᱵᱟᱹᱥᱤ ᱨᱮ ᱩᱱᱠᱩ ᱞᱮᱠᱷᱟ ᱡᱚᱠᱷᱟ ᱡᱟᱦᱟᱸ ᱩᱱᱠᱩ ᱫᱚ ᱩᱱᱠᱩᱣᱟᱜ ᱥᱤᱵᱟᱡᱤ ᱵᱚᱝᱥᱚᱡᱽ ᱠᱷᱚᱱ ᱠᱚ ᱦᱤᱡᱩᱜ ᱠᱟᱱᱟ᱾ ᱟᱨ ᱟᱵᱚ ᱟᱹᱫᱤᱵᱟᱹᱥᱤ ᱵᱤᱨ ᱵᱩᱨᱩ ᱨᱮᱱ ᱵᱚᱸᱜᱟ ᱦᱚᱲ ᱠᱟᱱᱟ ᱵᱚᱱ᱾ ᱟᱵᱚᱣᱟᱜ ᱡᱟᱦᱟᱸ ᱵᱚᱸᱜᱟ ᱵᱩᱨᱩ, ᱟᱵᱚ ᱯᱨᱟᱠᱨᱤᱛᱤᱠ ᱚᱛ, ᱫᱷᱤᱨᱤ, ᱫᱟᱨᱮ ᱛᱟᱞᱟ ᱨᱮᱜᱮ ᱵᱚᱱ ᱵᱚᱸᱜᱟ ᱵᱩᱨᱩᱜ ᱠᱟᱱᱟ᱾ ᱟᱨ ᱱᱤᱛᱚᱜ ᱡᱮᱥᱮ ᱱᱩᱠᱩ ᱟᱵᱚᱣᱟᱜ ᱦᱚᱠ ᱚᱫᱷᱤᱠᱟᱨ ᱦᱟᱛᱟᱣ ᱞᱟᱹᱜᱤᱫ ᱛᱮᱠᱚ ᱟᱵᱚ ᱴᱷᱮᱱ ᱠᱚ ᱥᱮᱞᱮᱫᱚᱜ ᱨᱮᱭᱟᱜ ᱠᱚ ᱪᱮᱥᱴᱟ ᱟᱠᱟᱫᱟ, ᱚᱱᱟ ᱞᱟᱹᱜᱤᱫ ᱜᱮ ᱵᱤᱨᱳᱫᱷ ᱦᱩᱭᱩᱜ ᱠᱟᱱᱟ᱾ ᱡᱟᱭ ᱡᱷᱟᱨᱠᱷᱚᱸᱰ! ᱡᱟᱭ ᱡᱟᱭ ᱡᱷᱟᱨᱠᱷᱚᱸᱰ! ᱡᱟᱭ ᱡᱟᱭ ᱡᱷᱟᱨᱠᱷᱚᱸᱰ! ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱟᱹᱫᱤᱵᱟᱹᱥᱤ ᱮᱠᱛᱟ ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱮᱠ ᱛᱤᱨ ᱮᱠ ᱥᱚᱢᱟᱱ! ᱟᱹᱫᱤᱵᱟᱹᱥᱤ ᱮᱠ ᱥᱚᱢᱟᱱ! ᱮᱠ ᱛᱤᱨ ᱮᱠ ᱱᱤᱥᱟᱱ! ᱟᱹᱫᱤᱵᱟᱹᱥᱤ ᱮᱠ ᱥᱚᱢᱟᱱ!